ᱛᱮ ᱟᱹᱦᱤᱢ ᱟᱨ ᱜᱩᱴᱤ ᱟᱹᱫᱤᱵᱟᱹᱥᱤ বিলাকে একেৰাহে এদিনৰ কাৰণে তাতে অংশগ্ৰহণ কৰক, প্ৰাইজ আয়োজন কৰক। এজন শিক্ষা বিভাগৰ বিষয়া হিচাপে কাম কৰি থকাত মই আদিবাসী ভাইসকলৰ মাজত ᱟᱹᱫᱤᱵᱟᱹᱥᱤ ᱴᱤᱪᱟᱨ ᱮᱥᱳᱥᱤᱭᱮᱥᱚᱱ ᱦᱚᱛᱮᱛᱮ ᱛᱮᱦᱮᱧ ᱢᱤᱫ ᱥᱤᱨᱯᱟᱹ ᱪᱟᱯᱟᱞ ᱟᱠᱷᱲᱟ ᱛᱟᱦᱮᱸ ᱠᱟᱱᱟ, ᱡᱟᱦᱟᱸ ᱫᱚ ᱟᱥᱟᱢ ᱯᱚᱱᱚᱛ ᱠᱚᱠᱲᱟᱡᱷᱟᱲ ᱦᱚᱱᱚᱛ ᱨᱮ ᱢᱮᱱᱟᱜ ᱵᱤᱥᱢᱟᱨᱤ ᱟᱣᱩᱴᱯᱳᱥᱴ ᱞᱟᱛᱟᱨ ᱨᱮᱭᱟᱜ ᱡᱚᱭᱯᱩᱨ ᱢᱚᱝᱞᱟᱡᱷᱚᱨᱟ ᱦᱟᱭ ᱥᱠᱩᱞ ᱨᱮ᱾ ᱱᱚᱣᱟ ᱥᱤᱨᱯᱟᱹ ᱪᱟᱯᱟᱞ ᱟᱠᱷᱲᱟ ᱨᱮ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱡᱟᱦᱟᱝᱜᱤᱨ ᱦᱩᱥᱮᱱ, ᱡᱟᱦᱟᱸᱭ ᱫᱚ DPO, ᱟᱱᱟᱱᱤᱭᱟᱥ ᱦᱮᱢᱵᱨᱚᱢ, ᱞᱮᱠᱪᱟᱨᱟᱨ, ᱠᱚᱠᱲᱟᱡᱷᱟᱲ ᱜᱚᱵ ᱠᱚᱞᱮᱡᱽ, ᱟᱨ ᱰᱚᱠᱴᱚᱨ ᱵᱤᱡᱚᱭ ᱴᱩᱰᱩ, ᱥᱟᱶᱛᱮ ᱟᱹᱰᱤ ᱟᱭᱢᱟ ᱢᱟᱱᱚᱛᱟᱱ ᱯᱮᱲᱟ ᱠᱚ᱾ ᱨᱟᱭᱚᱛ ᱨᱮᱱᱟᱜ ᱥᱟᱹᱨᱤᱜᱮ ᱱᱚᱣᱟ ᱫᱚ ᱟᱹᱰᱤ ᱢᱟᱨᱟᱝ ᱥᱤᱨᱤᱭᱟᱥ ᱠᱮᱥ ᱜᱮ ᱯᱟᱲᱟᱣ ᱠᱟᱱᱟ᱾ ᱰᱚᱠᱴᱚᱨ ᱵᱤᱡᱚᱭ ᱦᱚᱸ ᱢᱮᱱᱟᱭᱟ ᱥᱚᱸᱜᱮᱛᱮ᱾ ᱱᱚᱣᱟ ᱫᱚ ᱰᱨᱚᱯ ᱟᱣᱩᱴ ᱫᱚ ᱟᱹᱰᱤ ᱦᱟᱦᱟᱲᱟ ᱡᱤᱱᱤᱥ ᱠᱟᱱᱟ᱾ ᱱᱚᱣᱟ ᱰᱨᱚᱯ ᱟᱣᱩᱴ ᱛᱟᱨ ᱢᱟᱱᱮ ᱱᱚᱝᱠᱟ ᱦᱩᱭᱩᱜ ᱠᱟᱱᱟ, ᱠᱞᱟᱥ 10 ᱫᱷᱟᱹᱵᱤᱡ ᱪᱟᱞᱟᱣ ᱠᱟᱛᱮ ᱦᱚᱭᱛᱳ ᱯᱟᱨᱮ ᱟᱭᱢᱟ ᱜᱤᱫᱽᱨᱟᱹ ᱜᱮ ᱢᱮᱴᱨᱤᱠ ᱠᱚ ᱯᱷᱮᱞ ᱞᱮᱠᱷᱟᱱ ᱚᱱᱛᱮ ᱫᱚ ᱵᱟᱠᱚ ᱞᱟᱦᱟ ᱫᱟᱲᱮᱭᱟᱜᱼᱟ᱾ ᱢᱮᱱᱠᱷᱟᱱ ᱱᱮᱛᱟᱨ ᱡᱩᱜᱽ ᱫᱚ ᱚᱱᱟ ᱫᱚ ᱵᱟᱝ ᱠᱟᱱᱟ᱾ Multiple entrance and multiple exit system ᱨᱮ ᱛᱮᱦᱮᱧ NEP ᱥᱮ ᱚᱱᱟ ᱱᱤᱭᱩ ᱮᱡᱩᱠᱮᱥᱚᱱ ᱯᱚᱞᱤᱥᱤ ᱢᱟᱞᱴᱤᱯᱚᱞ, ᱠᱟᱨᱚᱱ ᱟᱭᱢᱟ ᱦᱚᱲ ᱜᱮ ᱵᱚᱞᱚ ᱫᱟᱲᱮᱭᱟᱜᱼᱟ, ᱟᱭᱢᱟ ᱦᱚᱲ ᱜᱮ ᱩᱰᱩᱝ ᱫᱟᱲᱮᱭᱟᱜᱼᱟ᱾ ᱚᱱᱟ ᱥᱤᱥᱴᱮᱢ ᱨᱮ ᱦᱤᱡᱩᱜ ᱠᱟᱱᱟ᱾ ᱛᱚ ᱚᱱᱟ ᱥᱤᱥᱴᱮᱢ ᱵᱩᱡᱷᱟᱹᱣ ᱞᱮᱠᱷᱟᱡ ᱮᱴᱟᱜ ᱚᱞᱴᱟᱨᱱᱮᱴᱤᱵᱷ ᱠᱚᱦᱚᱸ ᱩᱱᱠᱩ ᱠᱚ ᱤᱭᱟᱹ ᱫᱟᱲᱮᱭᱟᱜᱼᱟ᱾ ᱱᱚᱣᱟ ᱰᱨᱚᱯ ᱟᱣᱩᱴ ᱨᱮᱭᱟᱜ ᱠᱟᱛᱷᱟ ᱜᱮ ᱵᱟᱝ ᱦᱤᱡᱩᱜ ᱠᱟᱱᱟ ᱛᱮᱦᱮᱧ᱾ ᱩᱱᱤ ᱫᱚ ᱛᱤᱱᱟᱹᱜ ᱫᱷᱟᱹᱵᱤᱡ ᱯᱟᱲᱦᱟᱣ ᱠᱟᱜ, ᱚᱱᱟ ᱠᱟᱛᱮ ᱩᱰᱩᱝ ᱠᱟᱛᱮ ᱟᱨᱦᱚᱸ ᱛᱤᱱᱟᱹᱜ ᱵᱚᱪᱷᱚᱨ ᱛᱟᱭᱚᱢ ᱟᱨᱦᱚᱸ ᱯᱟᱲᱦᱟᱣ ᱫᱟᱲᱮᱭᱟᱜ ᱠᱟᱱᱟ, ᱚᱱᱟ ᱥᱤᱥᱴᱮᱢ ᱨᱮᱠᱚ ᱦᱮᱡ ᱫᱟᱲᱮᱭᱟᱜ ᱠᱟᱱᱟ᱾ ᱛᱚ ᱱᱚᱣᱟ ᱰᱨᱚᱯ ᱟᱣᱩᱴ ᱫᱚ ᱡᱩᱫᱤ ᱟᱠᱚ ᱠᱚ ᱢᱮᱱᱮᱫ ᱠᱟᱱ ᱠᱷᱟᱡ, ᱜᱤᱫᱽᱨᱟᱹ ᱤᱧ ᱯᱟᱲᱦᱟᱣ ᱜᱤᱭᱟᱹᱧ, ᱛᱚ ᱦᱚᱭᱛᱮ ᱯᱟᱨᱮ ᱪᱮᱫ ᱠᱚ ᱠᱟᱨᱚᱱ ᱛᱮ ᱪᱚ ᱢᱤᱫ ᱵᱚᱪᱷᱚᱨ ᱵᱟᱹᱲᱤᱡ ᱮᱱᱟ, ᱢᱮᱱᱠᱷᱟᱱ ᱫᱚ ᱚᱱᱟ ᱫᱚ ᱵᱟᱝ ᱠᱟᱱᱟ, ᱱᱤᱛᱚᱜ ᱵᱟᱠᱚ ᱰᱨᱚᱯ ᱟᱣᱩᱴᱚᱜᱼᱟ᱾ ᱚᱱᱟ ᱫᱚ ᱞᱟᱦᱟᱛᱮ ᱛᱟᱦᱮᱸ ᱠᱟᱱᱟ, ᱢᱮᱱᱠᱷᱟᱱ ᱱᱤᱭᱟᱹ ᱱᱤᱭᱩ ᱮᱡᱩᱠᱮᱥᱚᱱ ᱯᱚᱞᱤᱥᱤ ᱨᱮ ᱰᱨᱚᱯ ᱟᱣᱩᱴ ᱥᱤᱥᱴᱮᱢ ᱫᱚ ᱠᱚᱢᱯᱞᱤᱴᱞᱤ ᱵᱟᱝ ᱛᱟᱦᱮᱱᱟ᱾ ᱟᱨ ᱢᱤᱫᱴᱮᱡ ᱫᱚᱧ ᱢᱮᱱᱟ, ᱛᱚ ᱱᱚᱣᱟ ᱦᱚᱭᱛᱮ ᱯᱟᱨᱮ ᱨᱮᱜᱩᱞᱟᱨ ᱮᱡᱩᱠᱮᱥᱚᱱ ᱵᱟᱠᱚ ᱫᱚᱦᱚ ᱫᱟᱲᱮᱭᱟᱜ ᱨᱮᱦᱚᱸ, ᱰᱤᱥᱴᱮᱱᱥ ᱮᱡᱩᱠᱮᱥᱚᱱ ᱠᱚᱦᱚᱸ ᱢᱮᱱᱟᱜᱼᱟ, ᱚᱱᱟ ᱠᱚᱛᱮ ᱦᱚᱸ ᱟᱠᱚᱣᱟᱜ ᱰᱤᱜᱽᱨᱤ ᱥᱮ ᱟᱠᱚᱣᱟᱜ ᱤᱭᱟᱹ ᱫᱚᱠᱚ ᱨᱟᱠᱟᱵ ᱤᱫᱤ ᱫᱟᱲᱮᱭᱟᱜ ᱜᱮᱭᱟ, ᱠᱮᱨᱤᱭᱟᱨ ᱫᱚᱠᱚ ᱨᱟᱠᱟᱵ ᱤᱫᱤ ᱫᱟᱲᱮᱭᱟᱜ ᱜᱮᱭᱟ᱾ ᱛᱚ ᱢᱚᱱ ᱨᱮ ᱠᱟᱛᱷᱟ ᱠᱟᱱᱟ, ᱢᱮᱱ ᱨᱮ ᱟᱵᱚ ᱱᱚᱣᱟ ᱠᱩᱲᱭᱟᱹ ᱵᱷᱟᱵᱽ ᱚᱪᱚᱜ ᱦᱩᱭᱩᱜᱼᱟ᱾ ᱢᱮᱱ ᱠᱟᱛᱷᱟ ᱫᱚ ᱤᱱᱟᱹ ᱠᱟᱱᱟ, ᱟᱵᱚ ᱱᱚᱣᱟ ᱠᱩᱲᱭᱟᱹ ᱵᱷᱟᱵᱽ আমাৰ এই এলেহুৱা মনটো আমি গুচাই দিব লাগে। আৰু বাচ্চাসকলকো ক'ব লাগে যে আমাৰ এই এলেহুৱা ভাৱটো আমি এৰাই দিব লাগে, তেতিয়াহে আমি আগবাঢ়ি যাব পাৰিম। আৰু যদি আগৰ পৰাই যদি এলেহুৱা ভাৱটো সোমাই দিয়ে, এইটো আমাৰ নহয়, সেইটো আমাৰ নহয়, এইটো আমাৰ নহয়, এইটো বেলেগৰ, চব আমাৰ বুলি আমি যেতিয়া ক'ব ল'ব পাৰিম, ᱥᱤᱫᱤᱱᱟᱨ ᱯᱚᱨᱟ ᱟᱢᱟᱨ ᱟᱵᱚ ᱟᱹᱫᱤᱵᱟᱹᱥᱤ ᱤᱭᱟᱹ ᱦᱚᱸ ᱨᱟᱠᱟᱵ ᱪᱟᱞᱟᱜᱼᱟ᱾ ᱚᱱᱟ ᱫᱚ ᱰᱮᱯᱷᱤᱱᱤᱴ ᱠᱟᱱᱟ ᱟᱨ ᱤᱧᱟᱹᱜ ᱯᱟᱹᱛᱭᱟᱹᱣ ᱢᱮᱱᱟᱜᱼᱟ᱾ ᱟᱭᱢᱟ ᱥᱟᱨᱦᱟᱣ᱾